ᱥᱟᱱᱟᱢ ᱠᱚ ᱡᱚᱦᱟᱨ ᱜᱮ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱡᱷᱟᱲᱠᱷᱚᱸᱰ ᱨᱮ ᱥᱟᱱᱛᱟᱞ ᱯᱟᱨᱜᱟᱱᱟ ᱫᱩᱢᱠᱟ ᱫᱚ ᱵᱚᱱ ᱵᱟᱲᱟᱭ ᱜᱮᱭᱟ, ᱦᱚᱲ ᱦᱚᱯᱚᱱᱟᱜ ᱫᱤᱥᱚᱢ ᱠᱟᱱᱟ, ᱟᱹᱰᱤ ᱡᱟᱹᱥᱛᱤ ᱜᱮ ᱦᱚᱲ ᱢᱮᱱᱟᱜ ᱠᱚᱣᱟ᱾ ᱪᱟᱦᱮ ᱫᱚ ᱟᱹᱛᱩ ᱫᱤᱥᱚᱢ ᱥᱮᱫ ᱦᱩᱭᱮᱱ, ᱪᱟᱦᱮ ᱫᱚ ᱵᱟᱡᱟᱨ ᱨᱮᱜᱮ ᱦᱩᱭᱮᱱ, ᱦᱚᱲ ᱦᱚᱯᱚᱱᱟᱜ ᱥᱚᱝᱠᱷᱭᱟ ᱫᱚ ᱵᱟᱝ ᱠᱚᱢᱟ, ᱟᱹᱰᱤ ᱟᱸᱴ ᱜᱮ ᱦᱮᱱᱟᱜᱼᱟ᱾ ᱮᱴᱟᱜ ᱡᱮᱞᱟ ᱠᱷᱚᱡ ᱫᱚ ᱫᱩᱢᱠᱟ ᱨᱮᱫᱚ ᱦᱚᱲ ᱦᱚᱯᱚᱱᱟᱜ ᱥᱚᱝᱠᱷᱭᱟ ᱟᱹᱰᱤ ᱡᱟᱹᱥᱛᱤ ᱜᱮ ᱢᱮᱱᱟᱜᱼᱟ᱾ ᱢᱮᱱᱠᱷᱟᱱ ᱵᱚᱞᱮ ᱮᱱᱦᱚᱸ ᱵᱚᱱ ᱧᱮᱞᱮᱫ ᱠᱟᱱᱟ ᱱᱮᱛᱟᱨ ᱡᱩᱜᱽ ᱨᱮ ᱦᱚᱲ ᱦᱚᱯᱚᱱ ᱟᱹᱰᱤ ᱡᱟᱹᱥᱛᱤ ᱠᱚ ᱥᱟᱥᱚᱱ ᱦᱚᱪᱚᱜ ᱠᱟᱱᱟ ᱮᱴᱟᱜ ᱡᱟᱹᱛ ᱴᱷᱮᱡ ᱠᱷᱚᱡ᱾ ᱥᱟᱥᱚᱱ ᱫᱚ ᱪᱮᱫ ᱮᱢ ᱢᱮᱱᱟ, ᱫᱟᱞ ᱦᱚᱸᱠᱚ ᱫᱟᱞ ᱜᱚᱡ ᱦᱚᱪᱚᱜ ᱠᱟᱱᱟ, ᱟᱨ ᱚᱱᱠᱟ ᱥᱟᱥᱚᱱ ᱢᱟ ᱟᱭᱢᱟ ᱰᱷᱮᱨ ᱚᱱᱠᱟ ᱠᱚ ᱥᱟᱥᱚᱱ ᱦᱚᱪᱚᱜ ᱠᱟᱱᱟ᱾ ᱢᱤᱫᱴᱮᱡ ᱜᱷᱚᱴᱱᱟ ᱚᱱᱠᱟ ᱜᱮ ᱦᱮᱡ ᱠᱟᱱᱟ, ᱚᱠᱟ ᱫᱚ ᱥᱚᱨᱚᱥᱚᱛᱤ ᱦᱤᱞᱳᱜ ᱠᱟᱱᱟ᱾ ᱱᱚᱣᱟ ᱱᱤᱭᱟᱹ ᱫᱚ ᱥᱚᱨᱚᱥᱚᱛᱤ ᱯᱟᱨᱚᱢᱮᱱ, ᱩᱱᱨᱮ ᱩᱱᱠᱩ ᱠᱚ ᱵᱟᱥᱟᱱᱛ ᱠᱟᱱ ᱛᱟᱦᱮᱱᱟ ᱥᱚᱨᱚᱥᱚᱛᱤ, ᱮᱴᱟᱜ ᱡᱟᱹᱛᱤ ᱠᱚ ᱛᱟᱦᱮᱸ ᱞᱮᱱᱟ᱾ ᱟᱫᱚ ᱨᱳᱰ ᱨᱳᱰ ᱛᱮᱠᱚ ᱪᱟᱞᱟᱜ ᱠᱟᱱ ᱛᱟᱦᱮᱱᱟ ᱟᱨ ᱨᱳᱰ ᱫᱚᱠᱚ ᱯᱩᱨᱟᱹ ᱡᱟᱢ ᱠᱟᱜ ᱛᱟᱦᱮᱸᱫ ᱠᱚ᱾ ᱟᱫᱚ ᱢᱤᱫᱴᱮᱡ ᱦᱚᱲ ᱠᱚᱲᱟᱭ ᱨᱩᱣᱟᱹᱲ ᱠᱟᱱ ᱛᱟᱦᱮᱱᱟ ᱰᱮᱞᱤᱵᱷᱟᱨᱤ ᱠᱷᱚᱡ, ᱩᱱᱤ ᱫᱚ ᱥᱩᱭᱜᱤ ᱨᱮᱭ ᱠᱟᱹᱢᱤᱭᱮᱫ ᱛᱟᱦᱮᱱᱟ᱾ ᱩᱱᱤᱭᱟᱜ ᱴᱟᱭᱤᱢ ᱫᱚ ᱛᱟᱦᱮᱸ ᱞᱮᱱ ᱛᱟᱭᱟ ᱧᱤᱫᱟᱹ ᱥᱮᱫ 6 ᱵᱟᱡᱮ ᱠᱷᱚᱡ 11 ᱵᱟᱡᱮ ᱫᱷᱟᱹᱨᱤᱡ᱾ ᱟᱫᱚ ᱩᱱᱤ ᱫᱚ ᱚᱰᱟᱨ ᱰᱮᱞᱤᱵᱷᱟᱨᱤ ᱠᱷᱚᱡ ᱮ ᱨᱩᱣᱟᱹᱲ ᱠᱟᱱ ᱛᱟᱦᱮᱱᱟ 10-11 ᱵᱟᱡᱮ ᱞᱮᱠᱟ᱾ ᱟᱫᱚ ᱚᱱᱟ ᱵᱷᱤᱲ ᱤᱭᱟᱹᱛᱮ ᱩᱱᱤ ᱫᱚ ᱚᱸᱰᱮ ᱛᱤᱸᱜᱩᱭᱮᱱᱟᱭ, ᱜᱟᱹᱰᱤ ᱵᱟᱝ ᱛᱟᱵᱚᱜ ᱠᱟᱱ ᱛᱟᱭ ᱛᱟᱦᱮᱱᱟ᱾ ᱟᱫᱚ ᱛᱤᱸᱜᱩᱭᱮᱱ ᱠᱷᱟᱡ ᱩᱱᱠᱩ ᱵᱷᱤᱲ ᱵᱟᱞᱟ, ᱩᱱᱠᱩ ᱮᱴᱟᱜ ᱡᱟᱹᱛᱤ ᱵᱟᱞᱟ, ᱩᱱᱠᱩ ᱠᱚ ᱠᱚᱭᱚᱜ ᱠᱮᱫᱮᱭᱟ ᱠᱚ, ᱧᱮᱞ ᱠᱮᱫᱮᱭᱟ ᱠᱚ ᱟᱨ ᱰᱟᱭᱨᱮᱠᱴ ᱠᱚ ᱫᱚᱢᱟᱣ ᱠᱮᱫᱮᱭᱟ, ᱫᱟᱞ ᱧᱩᱨᱦᱩ ᱠᱮᱫᱮᱭᱟ ᱠᱚ ᱜᱟᱹᱰᱤ ᱠᱷᱚᱱ᱾ ᱟᱨ ᱩᱱᱤ ᱯᱩᱨᱟᱹ ᱦᱟᱞᱚᱛ ᱠᱷᱟᱨᱟᱯ ᱮᱱ ᱛᱟᱭᱟ᱾ ᱟᱨ ᱚᱸᱰᱮ ᱜᱮ ᱢᱤᱫᱴᱮᱡ ᱦᱚᱲᱮ ᱛᱟᱦᱮᱸ ᱞᱮᱱᱟ, ᱥᱩᱛᱤ ᱦᱚᱲᱮ ᱛᱟᱦᱮᱸ ᱞᱮᱱᱟ, ᱩᱱᱤ ᱦᱚᱸ ᱮᱴᱟᱜ ᱡᱟᱹᱛᱤ ᱜᱮ ᱛᱟᱦᱮᱸ ᱞᱮᱱᱟ᱾ ᱟᱫᱚ ᱩᱱᱤ ᱚᱸᱰᱮ ᱠᱷᱚᱡ ᱚᱪᱚᱜ ᱠᱮᱫᱮᱭᱟᱭ, ᱩᱱᱤ ᱦᱚᱲ ᱠᱚᱲᱟ ᱥᱟᱦᱟ ᱠᱮᱫᱮᱭᱟᱭ, ᱟᱨ ᱠᱷᱟᱡ ᱫᱚ ᱩᱱᱤ ᱛᱤᱱᱟᱹᱜ ᱪᱚᱠᱚ ᱫᱟᱞ ᱠᱮᱭᱟ ᱥᱮ ᱠᱚ ᱪᱤᱠᱟ ᱠᱮᱭᱟ, ᱜᱚᱡ ᱠᱮᱭᱟ ᱠᱚ, ᱚᱱᱟ ᱫᱚ ᱵᱩᱡᱷᱟᱹᱣ ᱜᱮ ᱵᱟᱝ᱾ ᱟᱨ ᱚᱸᱰᱮ ᱠᱷᱚᱡ ᱥᱟᱭᱤᱰ ᱠᱟᱛᱮ ᱩᱱᱤ ᱦᱚᱲ ᱠᱚᱲᱟ ᱦᱳᱥᱴᱮᱞ ᱨᱮᱱ ᱠᱚᱲᱟᱭ ᱯᱷᱳᱱᱟᱫ ᱠᱚᱣᱟ ᱡᱮ ᱵᱚᱞᱮ ᱟᱡ ᱠᱚ ᱵᱟᱧᱪᱟᱣᱮᱭᱟ ᱢᱮᱱᱛᱮ᱾ ᱢᱮᱱᱠᱷᱟᱱ ᱩᱱᱤ ᱯᱷᱳᱱᱟᱫ ᱠᱚᱣᱟ ᱟᱨ ᱯᱷᱳᱱ ᱠᱟᱛᱮ ᱫᱚ ᱩᱱᱠᱩ ᱠᱚᱲᱟ ᱫᱚ ᱵᱟᱠᱚ ᱵᱟᱧᱪᱟᱣ ᱞᱮᱫᱮᱭᱟ᱾ ᱩᱱᱤ ᱠᱚ ᱚᱱᱟ ᱠᱷᱚᱡ ᱩᱞᱴᱟᱹᱣ ᱜᱮ ᱡᱚᱵᱟᱵ ᱠᱚ ᱮᱢᱟᱣᱟᱫᱮᱭᱟ, ᱢᱮᱛᱟᱫᱮᱭᱟ ᱠᱚ, "ᱟᱢ ᱫᱚ ᱵᱟᱦᱨᱮ ᱨᱮᱱ ᱦᱚᱲ ᱠᱟᱱᱟᱢ, ᱦᱳᱥᱴᱮᱞ ᱨᱮᱱ ᱵᱟᱝ ᱠᱟᱱᱟᱢ, ᱟᱢ ᱫᱚ ᱵᱟᱞᱮ ᱜᱚᱲᱚ ᱫᱟᱲᱮᱭᱟᱢᱟ, ᱟᱢ ᱫᱚ ᱠᱚᱭ ᱢᱚᱫᱚᱫ ᱵᱟᱞᱮ ᱮᱢ ᱫᱟᱲᱮᱭᱟᱢᱟ᱾" ᱟᱨ ᱚᱱᱟ ᱞᱮᱠᱟᱛᱮ ᱩᱱᱤ ᱠᱚᱲᱟᱣᱟᱜ ᱢᱚᱱᱮ ᱫᱚ ᱟᱨᱚ ᱛᱮᱫ ᱠᱷᱟᱴᱚᱭᱮᱱ ᱛᱟᱭᱟ᱾ ᱩᱱᱤ ᱱᱚᱝᱠᱟᱭ ᱦᱩᱫᱤᱥ ᱠᱮᱫᱟ ᱡᱮ ᱵᱚᱞᱮ ᱦᱚᱲ ᱦᱚᱯᱚᱱ ᱠᱟᱛᱮ ᱦᱚᱸ ᱤᱧ ᱵᱟᱠᱚ ᱜᱚᱲᱚ ᱟᱹᱫᱤᱧᱟ᱾ ᱛᱚᱵᱮ ᱱᱚᱜᱼᱚ ᱱᱚᱝᱠᱟ ᱵᱚᱱ ᱧᱮᱞᱮᱫ ᱠᱟᱱᱟ ᱱᱮᱛᱟᱨ ᱡᱩᱜᱽ ᱨᱮ ᱟᱵᱚ ᱦᱚᱲ ᱦᱚᱯᱚᱱ ᱨᱮ ᱮᱠᱛᱟ ᱵᱟᱹᱱᱩᱜᱼᱟ᱾ ᱮᱠᱛᱟ ᱡᱩᱫᱤᱢ ᱛᱟᱦᱮᱱ ᱠᱷᱟᱱ ᱵᱚᱞᱮ ᱡᱟᱦᱟᱸᱭ ᱜᱮ ᱵᱚᱛᱚᱨ ᱟᱢᱟᱭ, ᱮᱴᱟᱜ ᱡᱟᱹᱛ ᱦᱚᱸ ᱪᱟᱦᱮ ᱟᱢ ᱠᱷᱚᱡ ᱞᱟᱹᱴᱩ ᱜᱮ ᱨᱮᱦᱚᱸ ᱩᱱᱤ ᱫᱚᱭ ᱵᱚᱛᱚᱨᱟᱢ ᱜᱮᱭᱟ᱾ ᱵᱟᱝ ᱮᱢ ᱨᱮᱸᱜᱮᱡ ᱦᱚᱲ ᱠᱟᱱ, ᱡᱩᱫᱤ ᱮᱠᱛᱟᱢ ᱛᱟᱦᱮᱱ ᱠᱷᱟᱡ ᱵᱟᱝ, ᱛᱚᱵᱮ ᱫᱚ ᱮᱴᱟᱜ ᱡᱟᱹᱛ ᱦᱚᱸ ᱞᱟᱹᱴᱩ ᱞᱟᱹᱴᱩ ᱡᱟᱹᱛ ᱦᱚᱸᱠᱚ ᱵᱚᱛᱚᱨᱚᱜᱼᱟ ᱠᱚ᱾ ᱚᱱᱮ ᱠᱚ ᱢᱮᱱ ᱠᱟᱣᱫᱟ ᱵᱚᱞᱮ ᱮᱠᱛᱟ ᱢᱮ ᱵᱚᱞ ᱦᱮ᱾ ᱢᱤᱢᱤᱫ ᱦᱚᱲᱟᱜ ᱫᱟᱲᱮ ᱡᱩᱫᱤ ᱢᱤᱫ ᱴᱷᱮᱡ ᱞᱮᱠᱷᱟᱱ ᱛᱚᱵᱮ ᱚᱱᱟ ᱫᱚ ᱟᱹᱰᱤ ᱠᱮᱴᱮᱡᱚᱜᱼᱟ, ᱵᱚᱞᱮ ᱮᱠᱫᱚᱢ ᱯᱩᱨᱟᱹ ᱚᱱᱟᱨᱮ ᱮᱠᱛᱟ ᱛᱟᱦᱮᱱᱟ, ᱵᱚᱞ ᱛᱟᱦᱮᱱᱟ᱾ ᱟᱨ ᱚᱱᱟ ᱫᱟᱲᱮ ᱛᱮ ᱟᱢ ᱡᱟᱦᱟᱱᱟᱜ ᱜᱮᱢ ᱪᱤᱠᱟᱹ ᱫᱟᱲᱮᱭᱟᱜᱼᱟ᱾ ᱢᱮᱱᱠᱷᱟᱱ ᱱᱚᱣᱟ ᱠᱚ ᱮᱠᱛᱟ ᱵᱟᱹᱱᱩᱜᱼᱟ᱾ ᱥᱮᱫᱟᱭ ᱡᱩᱜᱽ ᱛᱟᱦᱮᱸ ᱞᱮᱱᱟ, ᱮᱠᱛᱟ ᱛᱟᱦᱮᱸ ᱞᱮᱱᱟ, ᱚᱱᱟ ᱞᱮᱠᱟᱛᱮ ᱟᱵᱚ ᱦᱚᱲ ᱦᱚᱯᱚᱱ ᱵᱚᱱ ᱵᱟᱧᱪᱟᱣ ᱦᱮᱡ ᱠᱟᱱᱟ᱾ ᱟᱨ ᱠᱷᱟᱡ ᱫᱚ ᱤᱝᱨᱮᱡᱽ ᱴᱷᱮᱡ ᱠᱷᱚᱡ ᱵᱚᱱ ᱥᱟᱥᱚᱱ ᱥᱟᱥᱚᱱ ᱛᱮᱵᱚᱱ ᱜᱚᱡ ᱪᱟᱵᱟ ᱠᱚᱜᱼᱟ᱾ ᱮᱠᱛᱟ ᱤᱭᱟᱹ ᱛᱮᱜᱮ ᱟᱵᱚ ᱵᱚᱱ ᱵᱟᱧᱪᱟᱣ ᱠᱟᱱᱟ ᱟᱨ ᱵᱚᱱ ᱞᱟᱹᱲᱦᱟᱹᱭ ᱫᱟᱲᱮ ᱠᱟᱣᱫᱟ ᱤᱝᱨᱮᱡᱽ ᱩᱯᱚᱨ ᱨᱮ᱾ ᱮᱴᱟᱜ ᱡᱟᱹᱛᱤ ᱠᱚᱵᱚᱱ ᱧᱮᱞ ᱠᱟᱜ ᱠᱚᱜᱮᱭᱟ, ᱡᱟᱦᱟᱸᱭ ᱟᱞᱯᱥᱚᱝᱠᱷᱭᱟᱠ, ᱡᱟᱦᱟᱸᱭᱟᱜ ᱥᱚᱝᱠᱷᱭᱟ ᱠᱚᱢ ᱜᱮᱛᱟ ᱠᱚᱣᱟ, ᱩᱱᱠᱩ ᱡᱮᱥᱮ ᱢᱩᱥᱞᱟᱹ ᱮᱢᱟᱱ ᱠᱚᱵᱚᱱ ᱧᱮᱞ ᱠᱟᱜ ᱠᱚᱜᱮᱭᱟ᱾ ᱟᱠᱚ ᱡᱟᱹᱛ ᱨᱮᱱ ᱡᱩᱫᱤ ᱡᱟᱦᱟᱸᱭ ᱴᱷᱟᱜ ᱜᱮᱠᱚ ᱫᱟᱞᱮ ᱠᱷᱟᱡ ᱵᱟᱝ, ᱟᱨ ᱱᱚᱝᱠᱟᱱᱟᱜ ᱠᱟᱛᱷᱟ ᱠᱚ ᱟᱸᱡᱚᱢ ᱞᱮᱠᱷᱟᱱ ᱩᱱᱠᱩ ᱟᱠ ᱵᱟᱠᱟᱣ ᱠᱟᱛᱮ ᱠᱚ ᱫᱟᱹᱲ ᱤᱫᱤᱭᱟ, ᱜᱚᱡᱚᱜ ᱧᱟᱢᱚᱜ ᱮᱠᱫᱚᱢ ᱩᱱᱤ ᱵᱟᱧᱪᱟᱣᱮ ᱞᱟᱹᱜᱤᱫ᱾ ᱵᱚᱞᱮ ᱠᱤᱥᱤ ᱵᱷᱤ ᱦᱟᱞ ᱨᱮ ᱩᱱᱤ ᱦᱚᱲ ᱫᱚ ᱵᱟᱧᱪᱟᱣ ᱞᱮᱠ ᱠᱟᱱᱟ, ᱵᱚᱞᱮ ᱟᱠᱚᱨᱮᱱ ᱡᱟᱹᱛᱤ ᱨᱮᱱ ᱠᱟᱱᱟᱭ, ᱚᱱᱟ ᱤᱭᱟᱹᱛᱮ ᱩᱱᱤ ᱫᱚ ᱵᱚᱞᱮ ᱵᱟᱧᱪᱟᱣ ᱜᱮ ᱞᱮᱠ ᱠᱟᱱᱟ᱾ ᱢᱮᱱᱠᱷᱟᱱ ᱟᱵᱚ ᱦᱚᱲ ᱦᱚᱯᱚᱱ ᱨᱮ ᱚᱱᱟ ᱱᱮᱛᱟᱨ ᱮᱠᱫᱚᱢ ᱜᱮ ᱵᱟᱝ ᱧᱮᱞᱚᱜᱚᱜ ᱠᱟᱱᱟ᱾ ᱟᱫᱚ ᱚᱱᱟᱛᱮ ᱮᱠᱛᱟ ᱫᱚ ᱵᱚᱞᱮ ᱟᱹᱰᱤ ᱡᱟᱹᱨᱩᱲ ᱜᱮᱭᱟ᱾ ᱮᱠᱛᱟ ᱵᱟᱢ ᱛᱟᱦᱮᱱ ᱠᱷᱟᱡ ᱫᱚ ᱵᱟᱢ ᱯᱟᱨᱮᱜᱼᱟ ᱞᱟᱹᱴᱩ ᱡᱟᱹᱛ ᱴᱷᱮᱡ ᱠᱷᱚᱡ ᱫᱚ, ᱮᱴᱟᱜ ᱡᱟᱹᱛ ᱴᱷᱮᱡ ᱠᱷᱚᱡ ᱫᱚ᱾ ᱟᱢ ᱫᱚ ᱚᱱᱠᱟ ᱠᱚ ᱯᱚᱥᱲᱟᱣ ᱢᱮᱭᱟ ᱠᱚ, ᱫᱟᱞ ᱢᱮᱭᱟ ᱠᱚ, ᱜᱚᱡ ᱦᱚᱸᱠᱚ ᱜᱚᱡ ᱢᱮᱭᱟ, ᱡᱩᱫᱤ ᱮᱠᱛᱟ ᱵᱟᱢ ᱛᱟᱦᱮᱱ ᱠᱷᱟᱡ᱾ ᱟᱨ ᱮᱠᱛᱟᱢ ᱛᱟᱦᱮᱱ ᱠᱷᱟᱡ ᱫᱚ ᱦᱚᱸᱜᱼᱚ ᱱᱚᱝᱠᱟ ᱠᱚ ᱵᱚᱛᱚᱨᱚᱜᱼᱟ ᱠᱚ᱾ ᱛᱚᱵᱮ ᱜᱟᱛᱮ ᱠᱚ, ᱱᱮᱛᱟᱨ ᱡᱩᱜᱽ ᱫᱚᱵᱚᱱ ᱵᱟᱲᱟᱭ ᱜᱮᱭᱟ, ᱡᱟᱦᱟᱸᱭ ᱚᱞᱚᱜ ᱯᱟᱲᱦᱟᱣ ᱜᱮᱭᱟ ᱡᱟᱹᱥᱛᱤ ᱜᱮ, ᱥᱮ ᱡᱟᱦᱟᱸᱭ ᱴᱷᱮᱡ ᱯᱚᱭᱥᱟ ᱴᱟᱠᱟ ᱢᱮᱱᱟᱜᱼᱟ, ᱟᱹᱰᱤ ᱰᱷᱮᱨ ᱫᱷᱚᱱ ᱫᱚᱣᱞᱚᱛ ᱢᱮᱱᱟᱜᱼᱟ, ᱩᱱᱤ ᱦᱚᱲ ᱜᱮᱠᱚ ᱵᱚᱛᱚᱨᱮᱭᱟ᱾ ᱢᱮᱱᱠᱷᱟᱱ ᱟᱵᱚ ᱦᱚᱲ ᱦᱚᱯᱚᱱ ᱫᱚ ᱚᱱᱟ ᱫᱚ ᱵᱟᱹᱱᱩᱜ ᱛᱟᱵᱚᱱᱟ᱾ ᱚᱞᱚᱜ ᱯᱟᱲᱦᱟᱣ ᱦᱚᱸ ᱟᱹᱰᱤ ᱠᱚᱢ ᱜᱮᱭᱟᱵᱚᱱ ᱟᱨ ᱯᱚᱭᱥᱟ ᱴᱟᱠᱟ ᱦᱚᱸ ᱠᱚᱢ ᱜᱮᱛᱟ ᱵᱚᱱᱟ᱾ ᱚᱱᱟ ᱤᱭᱟᱹᱛᱮ ᱟᱵᱚ ᱫᱚ ᱵᱚᱞᱮ ᱪᱮᱫ ᱦᱚᱸ ᱵᱟᱠᱚ ᱵᱚᱛᱚᱨ ᱵᱚᱱᱟ, ᱚᱠᱚᱭ ᱦᱚᱲ ᱜᱮ ᱵᱟᱠᱚ ᱞᱮᱠᱷᱟ ᱵᱚᱱᱟ, ᱚᱠᱚᱭ ᱢᱟᱱᱣᱟ ᱜᱮ ᱵᱟᱠᱚ ᱞᱮᱠᱷᱟ ᱵᱚᱱᱟ᱾ ᱡᱟᱦᱟᱸ ᱛᱤᱨᱮᱜᱮ ᱢᱚᱱᱮ ᱠᱮᱫᱟᱭ ᱫᱟᱞ ᱢᱮᱭᱟᱭ, ᱜᱚᱡ ᱦᱚᱸᱭ ᱜᱚᱡ ᱢᱮᱭᱟ᱾ ᱟᱫᱚ ᱚᱱᱟ ᱤᱭᱟᱹᱛᱮ ᱯᱚᱭᱥᱟ ᱴᱟᱠᱟ ᱵᱟᱝ ᱛᱟᱦᱮᱱ ᱨᱮᱦᱚᱸ, ᱚᱞᱚᱜ ᱯᱟᱲᱦᱟᱜ ᱠᱚᱢ ᱜᱮ ᱛᱟᱦᱮᱱ ᱨᱮᱦᱚᱸ, ᱮᱠᱛᱟ ᱫᱚ ᱵᱚᱞᱮ ᱟᱹᱰᱤ ᱡᱟᱹᱨᱩᱨᱤ ᱜᱮᱭᱟ᱾ ᱚᱞᱚᱜ ᱯᱟᱲᱦᱟᱜ ᱥᱮ ᱯᱚᱭᱥᱟ ᱴᱟᱠᱟ ᱵᱟᱝ ᱛᱟᱦᱮᱸ ᱠᱟᱛᱮ ᱦᱚᱸ ᱡᱩᱫᱤ ᱮᱠᱛᱟᱢ ᱛᱟᱦᱮᱱ ᱠᱷᱟᱡ ᱵᱟᱝ, ᱛᱚᱵᱮ ᱡᱟᱹᱨᱩᱲ ᱠᱚ ᱵᱚᱛᱚᱨᱚᱜᱼᱟ ᱠᱚ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱟᱯᱮ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨᱦᱚᱸ ᱧᱟᱯᱟᱢ ᱵᱚᱱ ᱟᱨᱦᱚᱸ ᱱᱚᱝᱠᱟ ᱜᱮ ᱟᱹᱰᱤ ᱢᱚᱡᱽ ᱢᱚᱡᱽ ᱵᱷᱤᱰᱤᱭᱳ ᱱᱚᱣᱟ ᱪᱮᱱᱮᱞ ᱨᱮᱧ ᱟᱹᱜᱩᱭ ᱛᱟᱵᱚᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚ ᱡᱚᱦᱟᱨ ᱜᱮ᱾